ᱠᱚ ᱢᱟᱱᱮ ᱱᱮᱛᱟᱨ ᱠᱚ ᱛᱟᱛᱷᱟᱠᱚᱛᱷᱤᱛ ᱟᱯᱟᱨ ᱠᱟᱥᱴ ᱪᱮ ᱢᱮᱱᱟ ᱠᱚ ᱪᱮ ᱡᱮᱱᱟᱨᱮᱞ ᱟᱨ ᱪᱷᱟᱹᱛᱤᱠ ᱢᱮᱱᱟᱜᱼᱟ, ᱩᱱᱠᱩ ᱞᱟᱹᱜᱤᱫ ᱫᱚ ᱢᱟᱱᱮ ᱪᱮᱫ ᱦᱚᱸ ᱚᱱᱠᱟ ᱛᱤ ᱠᱟᱹᱴᱩᱵ ᱜᱮᱫ ᱪᱮ ᱵᱟᱝᱠᱷᱟᱱ ᱡᱟᱦᱟᱱ ᱠᱟᱹᱴᱩᱵ ᱚᱱᱠᱟ ᱫᱚ ᱵᱟᱠᱚ ᱫᱚᱦᱚᱭᱟ᱾ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱵᱚᱣᱟᱜ ᱟᱯᱱᱟᱨᱟᱜ ᱤᱭᱩᱴᱤᱭᱩᱵ ᱪᱮᱱᱮᱞ ᱨᱮ᱾ ᱟᱨ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱭᱟ ᱡᱤᱜᱽᱜᱟᱥᱩ ᱜᱚᱢᱠᱮ᱾ ᱮᱛᱚᱦᱚᱵ ᱨᱮ ᱡᱤᱜᱽᱜᱟᱥᱩ ᱜᱚᱢᱠᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ᱾ ᱡᱚᱦᱟᱨ ᱜᱮ ᱥᱚᱧᱡᱚᱭ ᱜᱚᱢᱠᱮ, ᱟᱨ ᱡᱚᱛᱚ ᱥᱟᱱᱟᱢ ᱠᱚ ᱡᱚᱦᱟᱨ, ᱟᱨ ᱡᱚᱛᱚ ᱴᱷᱮᱱ ᱟᱹᱞᱤᱧᱟᱜ ᱥᱟᱹᱜᱩᱱ ᱫᱟᱨᱟᱢ᱾ ᱟᱨ ᱛᱮᱦᱮᱧ ᱥᱴᱨᱤᱢ ᱡᱟᱦᱟᱸ ᱫᱚᱦᱚ ᱠᱟᱜᱼᱟ ᱟᱨ ᱜᱚᱢᱠᱮ ᱛᱟᱹᱠᱤᱱ ᱫᱚᱦᱚᱭᱟ ᱥᱴᱨᱤᱢ ᱴᱚᱯᱤᱠ ᱵᱟᱨᱮᱛᱮ᱾ ᱦᱳᱭ ᱜᱚᱢᱠᱮ᱾ ᱜᱚᱢᱠᱮ, ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱦᱩᱭᱩᱜ ᱠᱟᱱᱟ ᱱᱚᱜᱼᱚᱭ ᱡᱮ ᱥᱚᱨᱠᱟᱨ ᱯᱟᱦᱴᱟ ᱠᱷᱚᱱ ᱥᱮ ᱞᱮᱝᱜᱩᱭᱮᱡᱽ ᱡᱟᱦᱟᱸ ᱤᱱᱥᱴᱤᱴᱤᱭᱩᱴ ᱢᱮᱱᱟᱜᱼᱟ, ᱱᱚᱣᱟ ᱯᱟᱦᱴᱟ ᱠᱷᱚᱱ ᱠᱮᱱᱫᱨᱚ ᱟᱨ ᱳᱭᱮᱥᱴ ᱵᱮᱝᱜᱚᱞ ᱨᱟᱡᱽᱡᱚ ᱨᱮᱭᱟᱜ ᱱᱩᱠᱤᱱ ᱵᱟᱱᱟᱨ ᱤᱱᱥᱴᱤᱴᱤᱭᱩᱴ ᱠᱳᱞᱟᱵᱚᱨᱮᱥᱚᱱ ᱠᱟᱛᱮ ᱱᱚᱜᱼᱚᱭ ᱡᱮ ᱦᱤᱱᱫᱩ ᱫᱷᱚᱨᱚᱢᱟᱜ ᱢᱤᱫ ᱫᱷᱚᱨᱚᱢ ᱯᱩᱛᱷᱤ ᱨᱟᱢᱟᱭᱚᱱ, ᱱᱚᱣᱟ ᱠᱚ ᱴᱨᱟᱱᱥᱞᱮᱴ ᱮᱫᱟ ᱟᱹᱫᱤᱵᱟᱹᱥᱤᱭᱟᱜ ᱵᱷᱟᱥᱟ ᱠᱚᱛᱮ, ᱢᱟᱱᱮ ᱪᱷᱚᱴᱤ ᱟᱹᱫᱤᱵᱟᱹᱥᱤᱭᱟᱜ ᱵᱷᱟᱥᱟ ᱛᱮ, ᱚᱱᱟ ᱥᱟᱶ ᱥᱟᱶᱛᱮ ᱥᱟᱱᱛᱟᱲᱤ ᱦᱚᱸ ᱢᱮᱱᱟᱜᱼᱟ᱾ ᱛᱚ ᱱᱚᱜᱼᱚ ᱱᱚᱣᱟ ᱡᱟᱦᱟᱸ ᱴᱨᱟᱱᱥᱞᱮᱴ ᱫᱟᱠᱚ ᱦᱤᱱᱫᱩ ᱫᱷᱚᱨᱚᱢᱟᱜ ᱨᱟᱢᱟᱭᱚᱱ, ᱛᱚ ᱱᱚᱣᱟ ᱟᱵᱚᱣᱟᱜ ᱥᱟᱶᱛᱟ ᱨᱮ ᱪᱮᱫ ᱞᱮᱠᱟ ᱯᱨᱚᱵᱷᱟᱵᱽ ᱯᱟᱲᱟᱜᱼᱟ, ᱢᱟᱱᱮ ᱪᱮᱫ ᱞᱮᱠᱟ ᱤᱯᱷᱮᱠᱴ ᱯᱟᱲᱟᱜᱼᱟ? ᱜᱚᱢᱠᱮ, ᱱᱚᱣᱟ ᱡᱟᱦᱟᱸ ᱞᱮᱠᱟ ᱠᱷᱚᱵᱚᱨ ᱵᱤᱱ ᱞᱟᱹᱭ ᱟᱠᱟᱫᱼᱟ ᱪᱮ ᱟᱵᱚᱣᱟᱜ ᱤᱭᱟᱹᱨᱮ, ᱢᱟᱱᱮ ᱟᱵᱚᱣᱟᱜ ᱵᱷᱟᱥᱟ ᱛᱮ ᱱᱚᱣᱟ ᱡᱟᱦᱟᱸ ᱞᱮᱠᱟ ᱦᱤᱱᱫᱩ ᱫᱷᱚᱨᱚᱢᱟᱜ ᱡᱟᱦᱟᱱ ᱯᱩᱨᱟᱱ ᱠᱟᱛᱷᱟ, ᱨᱟᱢᱟᱭᱚᱱ ᱞᱮᱠᱟᱱ ᱢᱮᱱᱟᱜᱼᱟ, ᱱᱚᱣᱟ ᱢᱟᱦᱟᱠᱟᱵᱽᱭᱚ ᱠᱚ, ᱚᱱᱟ ᱠᱚᱠᱚ ᱟᱹᱜᱩᱭᱮᱫᱼᱟ ᱟᱵᱚᱣᱟᱜ ᱵᱷᱟᱥᱟ ᱛᱮ᱾ ᱮᱱᱠᱷᱟᱱ ᱱᱚᱣᱟ ᱜᱮ ᱪᱮᱫ ᱞᱟᱹᱜᱤᱫ ᱠᱚ, ᱢᱟᱱᱮ ᱤᱭᱟᱹ ᱠᱮᱜᱼᱟ ᱠᱚ, ᱢᱟᱱᱮ ᱩᱭᱦᱟᱹᱨ ᱠᱮᱜᱼᱟ ᱠᱚ ᱪᱮ ᱱᱚᱣᱟ ᱵᱚᱱ ᱟᱹᱜᱩᱭᱟ ᱢᱮᱱᱛᱮ? ᱟᱨᱦᱚᱸ ᱮᱢᱟᱱ ᱛᱮᱢᱟᱱ ᱡᱤᱱᱤᱥ ᱢᱮᱱᱟᱜᱼᱟ ᱵᱷᱟᱥᱟ ᱯᱨᱤᱡᱟᱨᱵᱷ ᱠᱚ ᱞᱟᱹᱜᱤᱫ, ᱢᱟᱱᱮ ᱥᱟᱭᱮᱱᱴᱤᱯᱷᱤᱠ ᱡᱤᱱᱤᱥ ᱦᱚᱸ ᱢᱮᱱᱟᱜᱼᱟ, ᱪᱮ ᱟᱨᱦᱚᱸ ᱚᱞᱚᱜ ᱯᱟᱲᱦᱟᱣ ᱞᱮᱠᱟᱱᱟᱜ ᱡᱤᱱᱤᱥ ᱵᱟᱨᱮ ᱛᱮᱦᱚᱸ ᱢᱮᱱᱟᱜᱼᱟ᱾ ᱟᱫᱚ ᱱᱚᱣᱟ ᱜᱮ ᱢᱟᱦᱟᱠᱟᱵᱽᱭᱚ ᱠᱚ ᱟᱨ ᱫᱷᱟᱨᱢᱤᱠ ᱡᱤᱱᱤᱥ ᱠᱚ ᱟᱹᱜᱩ ᱞᱟᱹᱜᱤᱫ ᱫᱚ ᱪᱮᱫ ᱫᱚᱨᱠᱟᱨ ᱠᱟᱱᱟ? ᱱᱚᱣᱟ ᱢᱟᱱᱮ ᱡᱚᱛᱚ ᱠᱷᱚᱱ ᱢᱟᱲᱟᱝ ᱠᱟᱛᱷᱟ ᱨᱟᱠᱟᱵᱚᱜ ᱠᱟᱱᱟ ᱱᱚᱣᱟ ᱵᱷᱟᱥᱟ ᱯᱨᱤᱡᱟᱨᱵᱷ ᱞᱟᱹᱜᱤᱫ ᱛᱮ, ᱱᱚᱣᱟ ᱜᱮ᱾ ᱮᱱᱠᱷᱟᱱ ᱟᱹᱞᱤᱧᱟᱜ ᱢᱮᱱ ᱫᱚ ᱱᱚᱣᱟ ᱠᱟᱱᱟ ᱪᱮ ᱱᱚᱣᱟ ᱫᱚ ᱡᱟᱦᱟᱸ ᱠᱚ ᱢᱟᱱᱮ ᱫᱚᱦᱚᱭᱮᱫᱼᱟ ᱚᱱᱟ ᱨᱟᱢᱟᱭᱚᱱ ᱠᱚ, ᱚᱱᱟᱨᱮ ᱟᱵᱚᱣᱟᱜ ᱢᱟᱱᱮ ᱛᱤᱱᱟᱹᱜ ᱯᱟᱛᱨᱚ ᱟᱵᱚᱨᱮᱱ ᱢᱮᱱᱟᱜ ᱠᱚᱣᱟ, ᱪᱮ ᱟᱵᱚ ᱟᱹᱫᱤᱵᱟᱹᱥᱤ ᱨᱮ ᱡᱟᱦᱟᱸ ᱵᱚᱱ ᱢᱮᱱᱟᱜ ᱵᱚᱱᱟ, ᱪᱮ ᱟᱵᱚ ᱞᱮᱠᱟᱱ ᱠᱮᱨᱮᱠᱴᱟᱨ ᱠᱚ ᱡᱟᱦᱟᱸ ᱵᱚᱱ ᱧᱮᱞᱟ ᱨᱟᱢᱟᱭᱚᱬ ᱠᱚ, ᱢᱚᱦᱟᱵᱷᱟᱨᱚᱛ ᱠᱚ, ᱚᱸᱰᱮ ᱛᱤᱱᱟᱹᱜ ᱠᱚ ᱢᱮᱱᱟᱜ ᱵᱚᱱᱟ ᱟᱵᱚ ᱟᱹᱫᱤᱵᱟᱹᱥᱤ ᱞᱮᱠᱟᱱ ᱯᱟᱛᱨᱚ ᱠᱚ, ᱡᱟᱦᱟᱸ ᱠᱚ ᱢᱮᱱᱟᱜ ᱠᱚᱣᱟ, ᱡᱟᱦᱟᱸ ᱞᱮᱠᱟ ᱵᱚᱱ ᱧᱮᱞᱟ ᱨᱟᱢ ᱢᱮᱱᱟᱭᱟ, ᱟᱨᱦᱚᱸ ᱞᱚᱠᱥᱢᱚᱱ ᱢᱮᱱᱟᱭᱟ, ᱥᱤᱛᱟ ᱢᱮᱱᱟᱭᱟ, ᱨᱟᱵᱚᱱ ᱢᱮᱱᱟᱭᱟ, ᱟᱨᱦᱚᱸ ᱯᱚᱨᱥᱩᱨᱟᱢ ᱢᱮᱱᱟᱭᱟ, ᱛᱤᱱᱟᱹᱜ ᱠᱚ ᱢᱮᱱᱟᱜ ᱠᱚᱣᱟ ᱟᱵᱚ ᱞᱮᱠᱟᱱ ᱢᱟᱱᱮ ᱟᱹᱫᱤᱵᱟᱹᱥᱤ ᱦᱚᱲ ᱞᱮᱠᱟᱱ ᱯᱟᱛᱨᱚ᱾ ᱚᱱᱟ ᱢᱮᱱ ᱠᱟᱛᱷᱟ, ᱟᱵᱚᱣᱟᱜ ᱢᱟᱱᱮ ᱠᱟᱹᱦᱱᱤ, ᱢᱟᱱᱮ ᱴᱷᱤᱠ ᱜᱮᱭᱟ, ᱠᱟᱹᱦᱱᱤ ᱠᱚ ᱟᱹᱜᱩᱭᱮᱫᱼᱟ, ᱟᱫᱚ ᱚᱸᱰᱮ ᱟᱵᱚᱣᱟᱜ ᱦᱚᱸᱛᱚ ᱯᱨᱚᱛᱤᱱᱤᱫᱷᱤᱛᱛᱚ ᱛᱟᱦᱮᱱ ᱢᱟ, ᱪᱮ ᱟᱵᱚᱨᱤᱱ ᱦᱚᱲ ᱦᱚᱸᱠᱚ ᱢᱟᱱᱮ ᱵᱟᱲᱟᱭ ᱢᱟ ᱪᱮ ᱟᱵᱚ ᱞᱮᱠᱟᱱ ᱢᱟᱱᱮ ᱵᱟᱨᱟᱵᱟᱨᱤ ᱛᱮᱠᱚ ᱱᱚᱣᱟ ᱠᱟᱹᱦᱱᱤ ᱨᱮ ᱟᱵᱚᱨᱤᱱ ᱦᱚᱲ ᱦᱚᱸᱠᱚ ᱢᱮᱥᱟ ᱟᱠᱟᱫ ᱠᱚᱣᱟ ᱩᱱᱟᱹᱜ ᱱᱟᱯᱟᱭ ᱛᱮ᱾ ᱟᱫᱚ ᱟᱵᱚᱣᱟᱜ ᱯᱟᱛᱨᱚ ᱢᱟ ᱧᱮᱞ ᱜᱮ ᱵᱟᱭ ᱧᱮᱞᱚᱜᱼᱟ ᱚᱱᱠᱟ ᱠᱟᱹᱦᱱᱤ ᱠᱚᱨᱮ᱾ ᱱᱚᱣᱟ ᱞᱟᱹᱜᱤᱫ ᱞᱤᱧ ᱢᱮᱱᱟ, ᱟᱨ ᱪᱮ ᱢᱟᱱᱮ ᱪᱮᱫ ᱞᱟᱹᱜᱤᱫ ᱚᱱᱠᱟ ᱢᱚᱦᱟᱠᱟᱵᱽᱭᱚ ᱠᱚ ᱟᱵᱚ ᱴᱷᱮᱱ ᱠᱚ ᱞᱟᱹᱜᱩᱭᱮᱫᱼᱟ ᱟᱵᱚᱣᱟᱜ ᱵᱷᱟᱥᱟ ᱛᱮ᱾ ᱟᱵᱚᱨᱮᱱ ᱯᱟᱛᱨᱚ ᱢᱟ ᱵᱟᱹᱱᱩᱜ ᱠᱚᱣᱟ᱾ ᱱᱚᱣᱟ ᱟᱹᱞᱤᱧᱟᱜ ᱢᱮᱱ᱾ ᱦᱳᱭ, ᱟᱨ ᱩᱱᱠᱩᱣᱟᱜ ᱡᱟᱦᱟᱸ ᱢᱮᱱ ᱠᱚ ᱠᱷᱚᱡᱚᱜ ᱠᱟᱱᱟ ᱡᱮ ᱱᱚᱜᱼᱚᱭ ᱡᱮ ᱱᱚᱣᱟ ᱚᱱᱩᱵᱟᱫ ᱞᱮᱠᱷᱟᱱ ᱥᱮ ᱴᱨᱟᱱᱥᱞᱮᱴ ᱞᱮᱠᱷᱟᱱ ᱡᱟᱦᱟᱸ ᱢᱟᱱᱮ ᱟᱫ ᱟᱠᱟᱱ ᱵᱷᱟᱥᱟ ᱥᱮ ᱡᱟᱦᱟᱸ ᱵᱷᱟᱥᱟ ᱠᱚ ᱱᱤᱛᱚᱜ ᱦᱚᱸ ᱩᱠᱩ ᱫᱟᱱᱟᱝ ᱨᱮ ᱢᱮᱱᱟᱜᱼᱟ, ᱱᱚᱣᱟ ᱠᱚ ᱯᱨᱚᱢᱳᱴᱚᱜᱼᱟ᱾ ᱛᱚ ᱪᱮᱫ ᱱᱚᱣᱟ ᱠᱚ ᱯᱨᱚᱢᱳᱴ ᱞᱟᱹᱜᱤᱫ ᱛᱮ ᱡᱟᱦᱟᱸ ᱵᱷᱟᱥᱟ ᱠᱚ ᱦᱳᱭᱛᱳ ᱢᱟᱱᱮ ᱫᱤᱥᱚᱢ ᱨᱮ ᱩᱱᱟᱹᱜ ᱵᱟᱝ ᱯᱟᱥᱱᱟᱣ ᱟᱠᱟᱱᱟ, ᱚᱱᱟ ᱠᱚ ᱞᱟᱹᱜᱤᱫ ᱪᱮᱫ ᱟᱠᱚᱣᱟᱜ ᱫᱷᱚᱨᱚᱢ ᱯᱩᱛᱷᱤ ᱜᱮ ᱚᱱᱩᱵᱟᱫ ᱞᱟᱹᱠᱛᱤ ᱠᱟᱱᱟ, ᱚᱱᱟ ᱜᱮ ᱴᱨᱟᱱᱥᱞᱮᱴ ᱞᱟᱹᱠᱛᱤ ᱠᱟᱱᱟ? ᱪᱮᱫᱟᱜ ᱮᱴᱟᱜ ᱮᱴᱟᱜ ᱯᱩᱛᱷᱤ ᱠᱚ ᱛᱚ ᱢᱮᱱᱟᱜ, ᱵᱤᱜᱽᱜᱟᱱ ᱨᱮᱭᱟᱜ ᱯᱩᱛᱷᱤ ᱠᱚ, ᱚᱱᱟ ᱠᱚ ᱴᱨᱟᱱᱥᱞᱮᱴ ᱢᱟ, ᱯᱷᱤᱡᱤᱠᱥ ᱢᱮᱱᱟᱜᱼᱟ, ᱠᱮᱢᱤᱥᱴᱨᱤ ᱢᱮᱱᱟᱜᱼᱟ, ᱱᱚᱣᱟ ᱠᱚ ᱴᱨᱟᱱᱥᱞᱮᱴ ᱢᱟ᱾ ᱟᱪᱪᱷᱟ, ᱱᱤᱛᱚᱜ ᱟᱹᱞᱤᱧᱟᱜ ᱦᱟᱛᱟᱝ ᱨᱮ ᱢᱤᱫ ᱠᱩᱠᱞᱤ ᱦᱤᱡᱩᱜ ᱠᱟᱱᱟ ᱡᱮ ᱱᱚᱜᱼᱚᱭ ᱡᱮ ᱨᱟᱢᱟᱭᱚᱱ, ᱱᱚᱣᱟ ᱨᱟᱢᱟᱭᱚᱱ ᱨᱮ ᱟᱵᱚ ᱠᱚᱣᱟᱜ ᱪᱤᱛᱟᱹᱨ ᱥᱮ ᱚᱱᱟᱨᱮ ᱪᱮᱫ ᱞᱮᱠᱟ ᱰᱤᱥᱠᱨᱤᱢᱤᱱᱮᱥᱚᱱ ᱨᱮᱭᱟᱜ ᱠᱟᱛᱷᱟ ᱢᱮᱱᱟᱜᱼᱟ, ᱪᱷᱩᱣᱟᱪᱷᱩᱛ, ᱡᱟᱦᱟᱸ ᱡᱟᱹᱛᱤ ᱯᱨᱚᱛᱷᱟ ᱠᱚ ᱢᱮᱱ ᱦᱚᱪᱚᱭᱮᱫᱟ, ᱱᱚᱣᱟ ᱨᱮᱱᱟᱜ ᱪᱤᱛᱟᱹᱨ ᱪᱮᱫ ᱞᱮᱠᱟ ᱢᱮᱱᱟᱜᱼᱟ ᱚᱱᱟᱨᱮ? ᱦᱳᱭ ᱜᱚᱝᱠᱮ, ᱱᱚᱣᱟ ᱱᱟᱯᱟᱭ ᱠᱟᱛᱷᱟ ᱵᱤᱱ ᱫᱚᱦᱚ ᱠᱮᱜᱼᱟ᱾ ᱪᱚ ᱢᱟᱱᱮ ᱱᱚᱣᱟ ᱟᱵᱚᱣᱟᱜ ᱵᱷᱟᱥᱟ ᱥᱚᱝᱥᱠᱨᱤᱛᱤ ᱵᱟᱧᱪᱟᱣ ᱞᱟᱹᱜᱤᱫ ᱪᱮᱫ ᱱᱚᱣᱟ ᱜᱮᱠᱚ ᱧᱟᱢ ᱞᱮᱜᱼᱟ? ᱪᱮ ᱟᱵᱚᱣᱟᱜ ᱢᱟᱱᱮ ᱵᱷᱟᱥᱟ ᱵᱟᱧᱪᱟᱣ ᱞᱟᱹᱜᱤᱫ ᱱᱚᱣᱟ ᱨᱟᱢᱟᱭᱚᱱ ᱞᱮᱠᱟᱱᱟᱜ ᱫᱷᱟᱨᱢᱤᱠ ᱜᱨᱚᱱᱛᱷ ᱟᱹᱜᱩ ᱠᱟᱛᱮᱫ ᱚᱱᱟᱛᱮ ᱟᱵᱚ ᱢᱟᱱᱮ ᱚᱱᱩᱵᱟᱫ ᱞᱟᱹᱜᱤᱫ ᱠᱚ ᱱᱚᱣᱟ ᱜᱮᱠᱚ ᱧᱟᱢ ᱟᱠᱟᱫᱟ᱾ ᱱᱚᱣᱟ ᱫᱚ ᱢᱟᱱᱮ ᱪᱮᱫ ᱠᱚ ᱢᱚᱠᱟ ᱠᱚ ᱧᱟᱢ ᱟᱠᱟᱫᱟ ᱢᱤᱫᱴᱟᱝ᱾ ᱟᱨ ᱪᱮᱫ ᱞᱮᱠᱟ ᱠᱚ ᱧᱟᱢ ᱟᱠᱟᱫᱟ ᱪᱮ ᱱᱚᱣᱟ ᱠᱟᱹᱴᱤᱡ ᱵᱤᱞᱩᱯᱛ ᱫᱷᱟᱨᱟ ᱵᱷᱟᱥᱟ ᱠᱚ ᱧᱟᱢ ᱟᱠᱟᱫᱟ ᱪᱮ ᱱᱚᱣᱟ ᱵᱟᱧᱪᱟᱣ ᱞᱟᱹᱜᱤᱫ ᱱᱚᱣᱟ ᱛᱮᱦᱚᱸ ᱧᱟᱢᱚᱜᱼᱟ, ᱥᱟᱨᱦᱟᱣ ᱧᱟᱢᱚᱜᱼᱟ ᱪᱮ ᱢᱚᱠᱟ ᱧᱟᱢᱚᱜᱼᱟ᱾ ᱟᱨ ᱚᱸᱰᱮ ᱵᱚᱱ ᱟᱵᱚᱣᱟᱜ ᱵᱷᱟᱥᱟ ᱵᱚᱱ ᱚᱸᱰᱮ ᱛᱷᱟᱯᱟᱭᱟ ᱱᱟᱦᱟᱜ, ᱟᱨ ᱱᱚᱣᱟ ᱵᱷᱟᱥᱟ ᱤᱭᱟᱹᱛᱮ ᱟᱨ ᱚᱠᱚᱭ ᱦᱚᱸ ᱵᱟᱠᱚ ᱢᱟᱱᱮ ᱱᱚᱣᱟ ᱠᱚ ᱨᱚᱠᱟᱣ ᱫᱟᱲᱮᱭᱟᱜᱼᱟ᱾ ᱚᱱᱠᱟ ᱢᱤᱫᱴᱟᱝ ᱠᱚ ᱢᱚᱠᱟ ᱧᱟᱢ ᱟᱠᱟᱫᱟ ᱠᱚ᱾ ᱟᱨᱦᱚᱸ ᱡᱟᱦᱟᱸ ᱞᱮᱠᱟ ᱵᱤᱱ ᱢᱮᱱ ᱠᱮᱜᱼᱟ ᱪᱮ ᱟᱵᱚᱣᱟᱜ ᱢᱟᱱᱮ ᱪᱮᱫ ᱠᱚ ᱚᱸᱰᱮ ᱢᱮᱱᱟᱜᱼᱟ ᱟᱵᱚᱣᱟᱜ ᱞᱟᱹᱠᱛᱤ ᱛᱮ, ᱚᱱᱠᱟ ᱨᱟᱢᱟᱭᱚᱱ ᱠᱚᱨᱮ ᱪᱮ ᱤᱭᱟᱹ ᱠᱚᱨᱮ᱾ ᱧᱮᱞ ᱵᱤᱱ ᱥᱟᱱᱟᱢ ᱠᱚ ᱟᱨ ᱥᱚᱧᱡᱚᱭ ᱜᱚᱢᱠᱮ, ᱪᱮ ᱫᱷᱚᱨᱚᱢ ᱜᱨᱚᱱᱛᱷ ᱯᱟᱲᱦᱟᱣ ᱫᱚ ᱴᱷᱤᱠ ᱜᱮᱭᱟ, ᱢᱟᱱᱮ ᱠᱷᱟᱨᱟᱯ ᱫᱚ ᱵᱟᱭ ᱠᱷᱟᱨᱟᱯᱟ᱾ ᱟᱫᱚ ᱩᱱ ᱡᱚᱦᱚᱜ ᱠᱷᱟᱨᱟᱯ ᱵᱩᱡᱷᱟᱹᱜᱼᱟ ᱡᱟᱦᱟᱸ ᱟᱹᱵᱤᱱᱟᱜ ᱵᱟᱨᱮᱛᱮ ᱟᱨ ᱟᱹᱵᱤᱱᱟᱜ ᱥᱚᱢᱟᱡᱽ, ᱡᱟᱦᱟᱸ ᱢᱟᱱᱮ ᱟᱹᱵᱤᱱᱟᱜ ᱯᱟᱹᱨᱥᱤ ᱪᱮ ᱢᱟᱱᱮ ᱟᱵᱤᱱ ᱡᱟᱦᱟᱸ ᱥᱚᱢᱩᱫᱟᱭ ᱢᱮᱱᱟᱜᱼᱟ, ᱚᱱᱟ ᱵᱟᱨᱮᱛᱮ ᱮᱢᱟᱱ ᱛᱮᱢᱟᱱ ᱠᱚ ᱚᱞ ᱫᱚᱦᱚ ᱠᱷᱟᱱ, ᱠᱟᱹᱦᱱᱤ ᱨᱮ ᱚᱱᱟ ᱠᱚ ᱫᱮᱠᱷᱟᱣ ᱠᱷᱟᱱ, ᱚᱱᱟ ᱠᱷᱟᱨᱟᱯ ᱵᱩᱡᱷᱟᱹᱜᱼᱟ᱾ ᱴᱷᱤᱠ ᱜᱮᱭᱟ, ᱟᱢᱟᱜ ᱯᱨᱚᱛᱤᱱᱤᱫᱷᱤᱛᱛᱚ, ᱟᱢᱟᱜ ᱯᱟᱛᱨᱚ ᱪᱮᱫ ᱞᱮᱠᱟ ᱫᱮᱠᱷᱟᱣᱮᱫᱼᱟ ᱠᱟᱹᱦᱱᱤ ᱨᱮ, ᱚᱱᱟ ᱟᱹᱰᱤ ᱞᱟᱹᱠᱛᱤ ᱡᱤᱱᱤᱥ ᱠᱟᱱᱟ ᱡᱟᱦᱟᱱ ᱠᱟᱹᱦᱱᱤ ᱨᱮᱜᱮ᱾ ᱯᱟᱲᱦᱟᱣ ᱫᱚ ᱠᱷᱟᱨᱟᱯ ᱡᱤᱱᱤᱥ ᱫᱚ ᱵᱟᱝ ᱠᱟᱱᱟ, ᱦᱟᱛᱟᱣ ᱦᱚᱸ ᱠᱷᱟᱨᱟᱯ ᱡᱤᱱᱤᱥ ᱵᱟᱝ ᱠᱟᱱᱟ, ᱴᱷᱤᱠ ᱠᱟᱛᱷᱟ ᱠᱟᱱᱟ᱾ ᱟᱫᱚ ᱚᱱᱟ ᱠᱟᱛᱷᱟ ᱪᱮᱫ ᱞᱟᱹᱜᱤᱫ, ᱚᱱᱟ ᱠᱟᱹᱦᱱᱤ ᱪᱮᱫ ᱞᱟᱹᱜᱤᱫ ᱵᱚᱱ ᱯᱟᱲᱦᱟᱜᱼᱟ, ᱡᱟᱦᱟᱸ ᱠᱟᱹᱦᱱᱤ ᱨᱮ ᱟᱵᱚᱨᱤᱱ ᱯᱟᱛᱨᱚ ᱫᱚ ᱦᱟᱱᱠᱟ ᱱᱷᱟᱝᱠᱟ ᱠᱚ ᱫᱚᱦᱚᱭᱟ᱾ ᱟᱨ ᱱᱚᱣᱟ ᱪᱮᱫ ᱞᱮᱠᱟ ᱦᱟᱱᱠᱟ ᱱᱷᱟᱝᱠᱟ, ᱚᱱᱟ ᱢᱤᱫᱴᱟᱝ ᱞᱤᱧ ᱫᱚᱦᱚᱭᱟ᱾ ᱡᱟᱦᱟᱸ ᱞᱮᱠᱟ ᱨᱟᱢᱟᱭᱚᱱ ᱨᱮ ᱢᱤᱫᱴᱟᱝ ᱠᱷᱚᱸᱰ ᱢᱮᱱᱟᱜᱼᱟ, ᱩᱛᱛᱚᱨᱠᱟᱱᱰ᱾ ᱩᱛᱛᱚᱨᱠᱟᱱᱰ ᱨᱮ ᱢᱤᱫᱴᱟᱝ ᱯᱟᱨᱴ ᱢᱮᱱᱟᱜᱼᱟ, ᱚᱱᱟ ᱩᱛᱛᱚᱨᱠᱟᱱᱰ ᱨᱮ ᱥᱚᱢᱵᱩᱠ ᱣᱟᱫᱷ, ᱚᱱᱟ ᱦᱚᱸ ᱢᱮᱱᱟᱜᱼᱟ᱾ ᱴᱷᱤᱠ ᱜᱮᱭᱟ᱾ ᱟᱨ ᱥᱚᱢᱵᱩᱠ ᱫᱚ ᱚᱠᱚᱭ ᱠᱟᱱᱟ? ᱥᱚᱢᱵᱩᱠ ᱫᱚ ᱢᱤᱫᱴᱟᱝ ᱥᱩᱫᱨᱟᱹ ᱤᱭᱟᱹ ᱠᱟᱱᱟᱭ, ᱢᱤᱫᱴᱟᱝ ᱥᱚᱱᱱᱟᱥᱤ ᱞᱮᱠᱟᱱᱤᱡ, ᱦᱮᱸ ᱪᱮ? ᱟᱨ ᱩᱱᱤ ᱢᱟᱱᱮ ᱟᱡᱟᱜ ᱭᱟᱜᱽ ᱟᱭ, ᱟᱡ ᱢᱟᱱᱮ ᱡᱟᱦᱟᱸ ᱞᱮᱠᱟᱛᱮ ᱵᱚᱸᱜᱟ ᱵᱩᱨᱩ ᱟᱨ ᱭᱟᱜᱽ ᱠᱚ ᱮᱢᱟᱱ ᱠᱚ ᱤᱭᱟᱹ ᱵᱟᱲᱟᱭᱮᱫ ᱛᱟᱦᱮᱸᱫ᱾ ᱮᱱᱠᱷᱟᱱ ᱪᱮᱠᱟᱭᱮᱱᱟ, ᱟᱡᱤᱡ ᱢᱟᱱᱮ ᱡᱚᱴᱟᱣ ᱨᱮ ᱮᱴᱟᱜ ᱨᱤᱥᱤ ᱢᱩᱱᱤ ᱠᱚᱦᱚᱸ ᱠᱚ ᱛᱟᱦᱮᱸ ᱞᱮᱱᱟ ᱠᱚ, ᱡᱟᱦᱟᱸ ᱫᱚᱠᱚ ᱵᱨᱟᱦᱢᱚᱬ ᱠᱚ ᱤᱭᱟᱹ ᱠᱚ ᱨᱮᱱ ᱛᱟᱦᱮᱸ ᱞᱮᱱᱟ᱾ ᱟᱫᱚ ᱩᱱᱤᱭᱟᱜ ᱭᱟᱜᱽ ᱛᱮ ᱜᱚᱴᱟ ᱤᱭᱟᱹ, ᱤᱱᱫᱨᱚ ᱟᱨ ᱥᱟᱥᱚᱱ ᱠᱚ ᱡᱚᱛᱚ ᱮᱠᱫᱚᱢ ᱰᱤᱜᱢᱚᱜᱟᱣ ᱮᱱᱟ ᱮᱠᱫᱚᱢ ᱥᱚᱠᱛᱚ᱾ ᱟᱨ ᱚᱱᱟᱛᱮ ᱢᱟᱱᱮ ᱪᱮᱫ ᱠᱚ ᱤᱭᱟᱹ ᱠᱮᱜᱼᱟ ᱪᱮ ᱱᱩᱭᱟᱜ ᱤᱭᱟᱹᱛᱮ ᱱᱚᱝᱠᱟ ᱭᱟᱜᱽ ᱛᱮ ᱟᱵᱚᱣᱟᱜ ᱤᱭᱟᱹ ᱚᱯᱢᱟᱱᱚᱜ ᱠᱟᱱᱟ, ᱟᱵᱚᱣᱟᱜ ᱢᱟᱱᱮ ᱤᱭᱟᱹ ᱵᱟᱭ ᱪᱟᱞᱟᱜ ᱠᱟᱱᱟ, ᱟᱵᱚᱣᱟᱜ ᱵᱟᱭ ᱥᱮᱴᱮᱨᱚᱜ ᱠᱟᱱᱟ ᱤᱱᱫᱨᱚ ᱠᱚᱴᱷᱮᱱ ᱟᱨ ᱵᱚᱸᱜᱟ ᱠᱚᱴᱷᱮᱱ᱾ ᱮᱱᱠᱷᱟᱱ ᱪᱮᱫ ᱪᱮᱠᱟ ᱠᱮᱜᱼᱟ ᱠᱚ ᱩᱱᱠᱩ ᱵᱨᱟᱦᱢᱚᱬ ᱤᱭᱟᱹ ᱠᱚ, ᱥᱚᱱᱱᱟᱥᱤ ᱠᱚ, ᱪᱮ ᱪᱟᱞᱟᱣ ᱱᱟ ᱠᱚ ᱨᱟᱢ ᱴᱷᱮᱱ, ᱦᱮᱸᱪᱮ? ᱪᱮ ᱨᱟᱢ ᱴᱷᱮᱱ ᱪᱟᱞᱟᱣ ᱱᱟ ᱠᱚ ᱟᱨ ᱢᱮᱛᱟ ᱫᱮᱭᱟ ᱠᱚ, "ᱱᱩᱭ ᱢᱤᱫᱴᱟᱝ ᱥᱩᱫᱨᱟᱹ ᱠᱟᱱᱟᱭ, ᱦᱟᱱᱛᱮ ᱭᱟᱜᱮᱜᱼᱟᱭ ᱵᱟᱲᱮ ᱵᱩᱴᱟᱹ ᱞᱟᱛᱟᱨ ᱨᱮ᱾" ᱠᱷᱟᱱ ᱠᱚ ᱤᱫᱤ ᱠᱮᱫᱮᱭᱟ, ᱩᱱᱤ ᱨᱟᱢ ᱦᱚᱸ ᱪᱟᱞᱟᱣ ᱮᱱᱟᱭ᱾ ᱟᱨ ᱚᱸᱰᱮ ᱢᱮᱛᱟᱭ ᱠᱟᱱᱟ, "ᱟᱢ ᱫᱚ ᱟᱞᱚᱢ ᱭᱟᱜᱟ᱾" ᱟᱨ ᱭᱟᱜ ᱦᱚᱸ ᱪᱮᱫ ᱞᱮᱠᱟ ᱭᱟᱜᱮᱜᱼᱟ ᱛᱟᱦᱮᱸᱫ, ᱢᱟᱱᱮ ᱟᱠᱟ ᱟᱛᱮᱫ, ᱩᱞᱴᱟᱹ ᱟᱠᱟ ᱟᱛᱮᱫ ᱫᱟᱨᱮ ᱨᱮ, ᱦᱮᱸ ᱪᱮ? ᱮᱱᱠᱷᱟᱱ ᱢᱮᱛᱟ ᱫᱮᱭᱟ, "ᱟᱞᱚᱢ ᱭᱟᱜᱟ, ᱟᱢᱟᱜ ᱭᱟᱜ ᱛᱮ ᱢᱟᱱᱮ ᱱᱚᱝᱠᱟ ᱦᱟᱱᱟ ᱱᱟᱣᱟ ᱠᱚ ᱦᱩᱭᱩᱜ ᱠᱟᱱᱟ, ᱟᱨ ᱢᱟᱱᱮ ᱢᱩᱥᱠᱤᱞᱚᱜ ᱠᱟᱱᱟ ᱵᱚᱱ᱾" ᱮᱱᱠᱷᱟᱱ ᱟᱨ ᱚᱱᱟ ᱦᱚᱸ ᱢᱮᱛᱟ ᱫᱮᱭᱟ ᱡᱮ ᱟᱢ ᱫᱚ ᱢᱟᱱᱮ ᱤᱭᱟᱹ ᱡᱟᱹᱛᱤ ᱫᱚ ᱵᱟᱝ ᱠᱟᱱᱟᱢ, ᱪᱮ ᱢᱟᱱᱮ ᱟᱵᱚᱨᱮᱱ ᱢᱟᱱᱮ ᱵᱨᱟᱦᱢᱚᱬ ᱡᱟᱹᱛᱤ ᱪᱮ ᱵᱟᱝᱠᱷᱟᱱ ᱪᱷᱟᱛᱨᱤᱭᱚ ᱡᱟᱹᱛᱤ, ᱚᱱᱟ ᱫᱚ ᱵᱟᱝ, ᱩᱱᱤ ᱫᱚ ᱵᱟᱝ ᱠᱟᱱᱟᱢ, ᱟᱢᱟᱜ ᱫᱚ ᱱᱚᱣᱟ ᱦᱚᱠ ᱵᱟᱹᱱᱩᱜᱼᱟ᱾ ᱟᱨ ᱮᱱᱠᱷᱟᱱ ᱛᱮ ᱚᱱᱟᱛᱮ ᱵᱟᱭ ᱨᱮᱵᱮᱱ ᱠᱟᱱ ᱛᱟᱦᱮᱸᱫ, ᱮᱱᱠᱷᱟᱱ ᱟᱡᱟᱜ ᱛᱟᱨᱣᱟᱲᱮ ᱚᱰᱚᱠ ᱠᱟᱛᱮᱫ ᱢᱟᱜ ᱠᱮᱫᱮᱭᱟ ᱟᱡᱟᱜ ᱦᱚᱴᱚᱜ᱾ ᱦᱮᱸ ᱪᱮ? ᱮᱱᱠᱷᱟᱱ ᱱᱚᱣᱟ ᱢᱤᱫᱴᱟᱝ ᱠᱟᱛᱷᱟ ᱨᱟᱠᱟᱵᱚᱜ ᱠᱟᱱᱟ ᱡᱮ ᱩᱱᱤ ᱤᱭᱟᱹ ᱡᱟᱹᱛᱤ ᱫᱚ ᱵᱟᱭ ᱛᱟᱦᱮᱸ ᱞᱮᱱᱟ, ᱵᱨᱟᱦᱢᱚᱬ ᱡᱟᱹᱛᱤ ᱫᱚ ᱵᱟᱭ ᱛᱟᱦᱮᱸ ᱞᱮᱱᱟ ᱩᱱᱤ ᱥᱚᱢᱵᱩᱠ᱾ ᱮᱱᱠᱷᱟᱱ ᱥᱩᱫᱨ ᱛᱟᱦᱮᱸ ᱞᱮᱱᱟ᱾ ᱮᱱᱠᱷᱟᱱ ᱪᱮᱫ ᱞᱟᱹᱜᱤᱫ ᱚᱱᱟ ᱢᱟᱜ ᱠᱮᱫᱮᱭᱟ? ᱮᱴᱟᱜ ᱢᱟᱱᱮ ᱵᱨᱟᱦᱢᱚᱬ ᱠᱚᱣᱟᱜ ᱚᱫᱷᱤᱠᱟᱨ ᱢᱮᱱᱟᱜᱼᱟ, ᱪᱮ ᱭᱳᱜᱽ ᱪᱮ ᱡᱟᱦᱟᱸ ᱤᱭᱟᱹ ᱫᱩᱲᱩᱵ ᱟᱛᱮ ᱢᱟᱱᱮ ᱢᱮᱰᱤᱴᱮᱥᱚᱱ ᱮᱜᱼᱟ, ᱚᱱᱟ ᱠᱚ ᱚᱫᱷᱤᱠᱟᱨ ᱠᱚ ᱧᱟᱢ ᱟᱠᱟᱫ᱾ ᱟᱫᱚ ᱱᱩᱭ ᱫᱚ ᱚᱫᱷᱤᱠᱟᱨ ᱪᱮᱫ ᱞᱟᱹᱜᱤᱫ? ᱮᱱᱠᱷᱟᱱ ᱱᱚᱝᱠᱟ ᱡᱟᱦᱟᱸ ᱵᱚ ᱟᱸᱡᱚᱢᱟ ᱡᱮ ᱦᱩᱰᱤᱧ ᱡᱟᱹᱛᱤ ᱪᱮ ᱡᱟᱦᱟᱸ ᱡᱟᱹᱛᱤ, ᱮᱴᱟᱜ ᱡᱟᱹᱛᱤ ᱫᱚ ᱵᱟᱠᱚ ᱯᱟᱨᱢᱤᱥᱚᱱ ᱢᱮᱱᱟᱜᱼᱟ ᱱᱚᱝᱠᱟ ᱤᱭᱟᱹ ᱨᱮ ᱫᱩᱲᱩᱵ ᱟᱛᱮᱫ ᱵᱚᱸᱜᱟ ᱵᱩᱨᱩ ᱠᱚᱨᱮ᱾ ᱮᱱᱠᱷᱟᱱ ᱪᱮᱫ ᱞᱮᱠᱟ ᱱᱚᱣᱟ ᱨᱮ ᱢᱮᱥᱮᱡᱽ ᱧᱟᱢᱚᱜ ᱠᱟᱱᱟ? ᱱᱚᱣᱟ ᱫᱚ ᱢᱮᱥᱮᱡᱽ ᱢᱟ ᱵᱟᱭ ᱴᱷᱤᱠᱟ ᱪᱮ᱾ ᱮᱱᱠᱷᱟᱱ ᱚᱱᱟᱜᱮ ᱟᱹᱞᱤᱧᱟᱜ ᱢᱮᱱ ᱪᱮ ᱡᱟᱦᱟᱸ ᱠᱟᱹᱦᱱᱤ, ᱚᱱᱟ ᱠᱟᱹᱦᱱᱤ ᱯᱟᱲᱦᱟᱣ, ᱠᱟᱹᱦᱱᱤ ᱦᱟᱛᱟᱣ ᱫᱚ ᱠᱷᱟᱨᱟᱯ ᱡᱤᱱᱤᱥ ᱫᱚ ᱵᱟᱝ ᱠᱟᱱᱟ, ᱴᱷᱤᱠ ᱠᱟᱱᱟ᱾ ᱟᱫᱚ ᱚᱱᱟ ᱠᱟᱹᱦᱱᱤ ᱨᱮ ᱪᱮᱫ ᱠᱚ ᱢᱟᱱᱮ ᱢᱮᱥᱮᱡᱽ ᱠᱚ ᱮᱢᱟ ᱵᱚᱱ ᱠᱟᱱᱟ ᱪᱮ ᱟᱯᱮ ᱫᱚ ᱱᱚᱣᱟ ᱱᱚᱣᱟ ᱟᱯᱮᱭᱟᱜ ᱚᱫᱷᱤᱠᱟᱨ ᱠᱟᱱᱟ, ᱟᱯᱮ ᱫᱚ ᱢᱟᱱᱮ ᱭᱟᱜᱽ ᱠᱚᱫᱚ ᱟᱞᱚᱯᱮ ᱭᱟᱜᱽᱭᱟ, ᱵᱚᱸᱜᱟ ᱵᱩᱨᱩ ᱠᱚᱫᱚ ᱟᱞᱚᱯᱮ, ᱵᱚᱸᱜᱟ ᱵᱩᱨᱩ ᱨᱮ ᱟᱞᱚᱯᱮ ᱢᱟᱲᱟᱝ ᱚᱜᱼᱟ, ᱢᱟᱲᱟᱝ ᱫᱚ ᱠᱷᱟᱹᱞᱤ ᱵᱨᱟᱦᱢᱚᱬ ᱠᱚ, ᱵᱟᱢᱵᱲᱮ ᱠᱚᱠᱚ ᱢᱟᱲᱟᱝᱚᱜ ᱢᱟ᱾ ᱟᱯᱮ ᱫᱚ ᱵᱟᱝᱟ, ᱦᱮᱸ ᱪᱮ? ᱚᱱᱟ ᱟᱹᱞᱤᱧᱟᱜ ᱢᱮᱱ᱾ ᱟᱨ ᱡᱟᱦᱟᱸ ᱞᱮᱠᱟ ᱵᱚᱱ ᱧᱮᱞᱟ, ᱟᱹᱰᱤ ᱢᱟᱱ ᱚᱱᱠᱟ ᱡᱤᱱᱤᱥ ᱦᱚᱸ ᱢᱮᱱᱟᱜᱼᱟ, ᱪᱮ ᱯᱤᱛᱨᱚ ᱥᱚᱛᱛᱟ, ᱪᱮ ᱯᱩᱨᱩᱥᱵᱟᱫᱤ ᱥᱳᱪ, ᱪᱮ ᱵᱟᱠᱷᱟᱱ ᱠᱚᱲᱟ ᱦᱚᱲ ᱫᱚ ᱢᱟᱱᱮ ᱢᱟᱨᱟᱝ ᱟᱭ ᱠᱩᱲᱤ ᱦᱚᱲ ᱠᱷᱚᱱ, ᱚᱱᱠᱟ ᱦᱚᱸ ᱧᱮᱞ ᱟᱠᱟᱱᱟ᱾ ᱚᱱᱠᱟ ᱨᱟᱢᱟᱭᱚᱱᱟᱜ ᱤᱭᱟᱹᱨᱮ, ᱠᱤᱛᱟᱹᱵ ᱠᱚᱨᱮ, ᱪᱮ ᱢᱟᱱᱮ ᱡᱟᱦᱟᱸ ᱞᱮᱠᱟ ᱨᱟᱢ ᱢᱮᱱᱟᱭ ᱛᱟᱦᱮᱸᱫ, ᱩᱱᱤ ᱤᱭᱟᱹ ᱠᱷᱚᱱ ᱟᱹᱜᱩ ᱠᱮᱫᱮᱭᱟ ᱥᱤᱛᱟ, ᱢᱟᱱᱮ ᱨᱟᱣᱚᱱ ᱠᱷᱚᱱ ᱪᱷᱟᱰᱟ ᱟᱛᱮᱫ ᱟᱹᱜᱩ ᱠᱮᱫᱮᱭᱟ᱾ ᱮᱱᱠᱷᱟᱱ ᱩᱱᱤ ᱢᱮᱛᱟᱫ ᱫᱮᱭᱟ, ᱟᱢ ᱫᱚ ᱢᱟᱱᱮ ᱱᱚᱣᱟ ᱚᱜᱽᱱᱤ ᱯᱚᱨᱤᱠᱪᱷᱟ ᱮᱢᱟ ᱦᱩᱭ ᱟᱵᱟᱱᱟ, ᱪᱮ ᱟᱢ ᱢᱟᱱᱮ ᱡᱚᱴᱮᱫ ᱠᱟᱫ ᱢᱮᱭᱟᱭ ᱪᱮ ᱪᱮᱠᱟ ᱠᱟᱫ ᱢᱮᱭᱟᱭ, ᱚᱠᱚᱭ ᱵᱟᱰᱟᱭᱟ? ᱩᱱᱤ ᱨᱟᱣᱚᱱ ᱵᱟᱨᱮᱛᱮ ᱢᱮᱱᱮᱜᱼᱟ, ᱚᱱᱠᱟ ᱢᱟᱱᱮ ᱫᱚᱦᱚ ᱠᱟᱜᱼᱟ᱾ ᱮᱱᱠᱷᱟᱱ ᱪᱮᱫ ᱞᱟᱹᱜᱤᱫ ᱚᱱᱟ ᱚᱜᱽᱱᱤ ᱯᱚᱨᱤᱠᱪᱷᱟ ᱞᱮᱠᱟ ᱩᱱᱤ ᱤᱫᱤ ᱠᱟᱫᱮᱭᱟ? ᱮᱱᱠᱷᱟᱱ ᱩᱱᱤ ᱟᱡᱟᱜ ᱢᱟᱨᱡᱤ ᱛᱮ ᱪᱟᱞᱟᱣ ᱠᱟᱱᱟ ᱪᱮ ᱩᱱᱤ ᱴᱷᱮᱱ, ᱢᱟᱱᱮ ᱨᱟᱣᱟᱱ ᱤᱫᱤ ᱟᱠᱟᱫ ᱫᱮᱭᱟ? ᱱᱚᱣᱟ ᱦᱚᱸᱛᱚ ᱢᱟᱱᱮ ᱧᱮᱧᱮᱞ ᱠᱟᱛᱷᱟ, ᱢᱟᱱᱮ ᱪᱮᱫ ᱞᱟᱹᱜᱤᱫ ᱚᱜᱽᱱᱤ ᱯᱚᱨᱤᱠᱪᱷᱟ ᱮᱢᱟ ᱦᱩᱭᱟᱭᱟ ᱩᱱᱤ ᱥᱤᱛᱟ? ᱟᱨ ᱚᱱᱠᱟᱱ ᱠᱟᱛᱷᱟ ᱠᱚᱠᱚ ᱫᱚᱦᱚ ᱟᱠᱟᱫ, ᱢᱟᱱᱮ ᱯᱩᱨᱩᱥᱵᱟᱫᱤ ᱥᱳᱪ ᱞᱮᱠᱟ᱾ ᱮᱱᱠᱷᱟᱱ ᱱᱚᱣᱟᱛᱮ ᱪᱮᱫ ᱠᱚ ᱢᱮᱥᱮᱡᱽ ᱪᱟᱞᱟᱜᱼᱟ? ᱦᱮᱸᱪᱮ? ᱮᱱᱠᱷᱟᱱ ᱟᱹᱞᱤᱧᱟᱜ ᱢᱮᱱ ᱫᱚ ᱴᱷᱤᱠ ᱜᱮᱭᱟ, ᱢᱟᱱᱮ ᱠᱟᱹᱦᱱᱤ ᱤᱫᱤᱭᱮᱫᱼᱟ ᱠᱚ, ᱠᱟᱹᱦᱱᱤ ᱠᱚ ᱮᱢᱟ ᱵᱚᱱ ᱠᱟᱱᱟ, ᱟᱫᱚ ᱚᱱᱟ ᱠᱟᱹᱦᱱᱤ ᱛᱮ ᱪᱮᱫ ᱢᱮᱥᱮᱡᱽ ᱧᱟᱢᱚᱜ ᱠᱟᱱᱟ, ᱚᱱᱟ ᱤᱭᱟᱹ ᱠᱟᱛᱷᱟ ᱠᱟᱱᱟ ᱪᱮ᱾ ᱟᱨ ᱱᱚᱣᱟ ᱠᱟᱹᱦᱱᱤ ᱢᱟᱱᱮ ᱤᱫᱤ ᱟᱛᱮᱫ ᱠᱚ ᱤᱭᱟᱹᱭᱮᱫᱼᱟ ᱵᱷᱟᱥᱟ, ᱟᱨᱦᱚᱸ ᱮᱢᱟᱱ ᱡᱤᱱᱤᱥ ᱠᱚ ᱢᱮᱱᱟᱜᱼᱟ, ᱥᱟᱭᱮᱱᱥ ᱠᱚ, ᱴᱮᱠᱱᱳᱞᱚᱡᱤ ᱠᱚ, ᱵᱤᱡᱽᱱᱮᱥ ᱡᱤᱱᱤᱥ, ᱮᱴᱟᱜ ᱮᱢᱟᱱ ᱡᱤᱱᱤᱥ ᱠᱚ ᱢᱮᱱᱟᱜᱼᱟ, ᱥᱟᱵᱡᱮᱠᱴ ᱠᱚ ᱢᱮᱱᱟᱜᱼᱟ, ᱚᱱᱟᱛᱮ ᱪᱮᱫ ᱞᱟᱹᱜᱤᱫ, ᱚᱱᱟᱨᱮ ᱪᱮᱫ ᱞᱟᱹᱜᱤᱫ ᱠᱚ ᱵᱟᱵᱚ ᱫᱚᱦᱚᱭᱟ ᱚᱱᱟ ᱥᱟᱱᱛᱟᱲ ᱵᱷᱟᱥᱟ ᱠᱚ ᱞᱟᱹᱜᱤᱫ? ᱦᱮᱸ, ᱜᱚᱢᱠᱮ᱾ ᱦᱳᱭ, ᱦᱳᱭ᱾ ᱟᱨ ᱚᱱᱟ ᱥᱟᱶᱛᱮ ᱡᱟᱦᱟᱸ ᱟᱸᱡᱚᱢ ᱟᱠᱟᱱᱟ ᱡᱮ ᱚᱱᱟ ᱨᱟᱢᱟᱭᱚᱱ ᱞᱮᱠᱟᱱᱟᱜ ᱫᱷᱚᱨᱚᱢ ᱯᱩᱛᱷᱤ ᱠᱚᱨᱮ ᱟᱵᱚ ᱠᱚᱫᱚ ᱚᱱᱟ ᱨᱟᱠᱠᱷᱚᱥ ᱥᱮ ᱱᱚᱜᱼᱚ ᱱᱚᱝᱠᱟᱱᱟᱜ ᱢᱤᱫ ᱪᱤᱛᱟᱹᱨ ᱠᱚ ᱩᱫᱩᱜ ᱟᱠᱟᱫ ᱵᱚᱱᱟ᱾ ᱜᱚᱢᱠᱮ, ᱚᱱᱟᱨᱮ ᱢᱟᱱᱮ ᱚᱱᱟ ᱡᱟᱦᱟᱸ ᱞᱮᱠᱟ ᱨᱟᱠᱪᱷᱚᱥ ᱠᱚ ᱟᱨᱦᱚᱸ ᱢᱟᱱᱮ ᱦᱩᱰᱤᱧ ᱦᱩᱰᱤᱧ ᱡᱟᱦᱟᱱ ᱤᱭᱟᱹ ᱠᱚ, ᱢᱟᱱᱮ ᱠᱮᱨᱮᱠᱴᱟᱨ ᱠᱚ, ᱯᱟᱛᱨᱚ ᱠᱚ, ᱢᱤᱫᱴᱟᱝ ᱠᱮᱨᱮᱠᱴᱟᱨ ᱡᱟᱦᱟᱸ ᱞᱮᱠᱟ ᱢᱚᱦᱟᱵᱷᱟᱨᱚᱛ ᱨᱮ ᱢᱮᱱᱟᱭᱟ, ᱮᱠᱞᱟᱵᱷᱭᱟ, ᱮᱠᱞᱟᱵᱷᱭᱟ ᱵᱤᱱ ᱟᱸᱡᱚᱢ ᱟᱠᱟᱫᱮᱭᱟ? ᱢᱟᱱᱮ ᱩᱱᱤ ᱦᱚᱸ ᱯᱟᱱᱰᱚᱵ ᱠᱚ ᱥᱟᱞᱟᱜ ᱜᱮ ᱤᱭᱟᱹ ᱪᱮᱫᱚᱜ ᱠᱟᱱ ᱛᱟᱦᱮᱸᱫ, ᱟᱜᱼᱥᱟᱨ ᱠᱚ᱾ ᱦᱮᱸ ᱪᱮ, ᱟᱨ ᱫᱨᱳᱱᱟᱪᱟᱨᱭᱚ ᱦᱚᱸ ᱛᱟᱦᱮᱱᱟ᱾ ᱟᱨ ᱢᱟᱱᱮ ᱩᱱᱤ ᱫᱚ ᱵᱟᱭ ᱪᱮᱫ ᱞᱮᱫᱮᱭᱟ ᱮᱠᱞᱟᱵᱷᱭᱟ᱾ ᱮᱠᱞᱟᱵᱽᱭᱚ ᱫᱚ ᱵᱷᱤᱱᱟᱹ ᱛᱮ ᱟᱡᱟᱜ ᱟᱹᱛᱩ ᱨᱮ, ᱟᱡᱟᱜ ᱢᱟᱱᱮ ᱫᱨᱳᱱᱟᱪᱟᱨᱭᱚ ᱮᱠᱫᱚᱢ ᱢᱩᱨᱛᱤ ᱵᱮᱱᱟᱣ ᱠᱟᱛᱮ ᱩᱱᱤ ᱥᱟᱢᱟᱝ ᱨᱮ ᱪᱮᱫ ᱮᱱᱟᱭ, ᱟᱡᱟᱜ ᱤᱭᱟᱹᱛᱮ, ᱚᱠᱚᱭᱟᱜ ᱦᱚᱸ ᱥᱚᱢᱚᱨᱛᱷᱚᱱ ᱟᱛᱮ ᱫᱚ ᱵᱟᱝ᱾ ᱟᱪᱪᱷᱟ, ᱟᱨ ᱩᱱᱤ ᱢᱟᱱᱮ ᱡᱟᱦᱟᱸ ᱞᱮᱠᱟᱛᱮ ᱟᱹᱰᱤ ᱤᱭᱟᱹᱭᱮᱱᱟ, ᱫᱷᱚᱱᱩᱨᱫᱷᱚᱨ ᱮᱠᱫᱚᱢ ᱱᱟᱯᱟᱭ, ᱩᱱᱠᱩ ᱯᱟᱱᱰᱚ ᱠᱷᱚᱱ ᱦᱚᱸ ᱟᱹᱰᱤ ᱡᱟᱹᱥᱛᱤ ᱱᱟᱯᱟᱭ ᱜᱮ ᱵᱮᱱᱟᱣ ᱮᱱᱟ᱾ ᱮᱱᱠᱷᱟᱱ ᱩᱱᱤ ᱡᱟᱦᱟᱸ ᱫᱨᱳᱱᱟᱪᱟᱨᱭᱚ ᱛᱟᱦᱮᱸ ᱞᱮᱱᱟ, ᱩᱱᱤ ᱢᱟ ᱮᱠᱫᱚᱢ ᱤᱭᱟᱹᱭᱮᱱᱟ, ᱵᱷᱟᱵᱽ ᱩᱛᱟᱹᱨ ᱮᱱᱟ ᱪᱮ ᱱᱩᱭ ᱪᱮᱫ ᱞᱮᱠᱟ ᱩᱱᱟᱹᱜ ᱱᱟᱯᱟᱭ ᱤᱭᱟᱹ ᱵᱮᱱᱟᱣ ᱮᱱᱟ, ᱤᱧ ᱢᱟ ᱵᱟᱹᱧ ᱪᱮᱫ ᱞᱮᱫᱮᱭᱟ᱾ ᱮᱱᱠᱷᱟᱱ ᱚᱱᱟᱛᱮ ᱪᱮᱫ ᱢᱮᱛᱟ ᱫᱮᱭᱟᱭ, ᱟᱢ ᱫᱚ ᱢᱤᱫᱴᱟᱝ ᱜᱩᱨᱩ ᱫᱟᱠᱷᱤᱬᱟ ᱤᱢᱟᱹᱧ ᱢᱮ, ᱟᱨ ᱚᱱᱟ ᱜᱩᱨᱩ ᱫᱟᱠᱷᱤᱬᱟ ᱫᱚ ᱟᱢᱟᱜ ᱢᱤᱫᱴᱟᱝ ᱠᱟᱹᱴᱩᱵ, ᱚᱱᱟ ᱠᱟᱹᱴᱩᱵ ᱤᱢᱟᱹᱧ ᱢᱮ᱾ ᱟᱨ ᱩᱱᱤ ᱦᱚᱸ ᱮᱠᱫᱚᱢ ᱮᱢᱟᱫ ᱫᱮᱭᱟᱭ ᱮᱠᱞᱚᱵᱽᱭᱚ ᱦᱚᱸ᱾ ᱟᱨ ᱱᱚᱣᱟ ᱫᱚ ᱜᱩᱨᱩ ᱫᱟᱠᱷᱤᱬᱟ ᱠᱟᱱᱟ᱾ ᱮᱱᱠᱷᱟᱱ ᱚᱱᱟ ᱮᱠᱞᱚᱵᱽᱭᱚ ᱥᱟᱞᱟᱜ ᱜᱮ ᱪᱮᱫ ᱞᱟᱹᱜᱤᱫ ᱚᱱᱠᱟ ᱤᱭᱟᱹ ᱠᱟᱱᱟ? ᱩᱱᱠᱩ ᱯᱟᱱᱰᱚ ᱠᱚ ᱥᱟᱞᱟᱜ ᱚᱱᱠᱟ ᱛᱤ ᱜᱮᱫ ᱪᱮ ᱠᱟᱹᱴᱩᱵ ᱜᱮᱫ, ᱚᱱᱟ ᱠᱚᱫᱚ ᱪᱮᱫ ᱦᱚᱸ ᱵᱟᱭ ᱤᱭᱟᱹ ᱞᱮᱱᱟ᱾ ᱮᱱᱠᱷᱟᱱ ᱱᱚᱝᱠᱟᱱ ᱠᱟᱛᱷᱟ ᱨᱮ ᱪᱮᱫ ᱞᱮᱠᱟ ᱢᱮᱥᱮᱡᱽ, ᱥᱟᱸᱫᱮᱥ ᱚᱰᱚᱠᱚᱜ ᱠᱟᱱᱟ ᱪᱮ ᱟᱵᱚ ᱡᱟᱦᱟᱸ ᱢᱟᱱᱮ ᱮᱠᱞᱚᱵᱽᱭᱚ ᱡᱟᱦᱟᱸ ᱛᱟᱦᱮᱸ ᱞᱮᱱ, ᱩᱱᱤ ᱫᱚ ᱟᱹᱫᱤᱵᱟᱹᱥᱤ ᱯᱟᱛᱨᱚ ᱠᱚ ᱫᱚᱦᱚ ᱞᱮᱫᱮᱭᱟ ᱢᱚᱦᱟᱵᱷᱟᱨᱚᱛ ᱨᱮ᱾ ᱮᱱᱠᱷᱟᱱ ᱚᱱᱠᱟ ᱪᱮ ᱢᱟᱱᱮ ᱟᱵᱚᱨᱤᱱ ᱡᱟᱦᱟᱸ ᱠᱮᱨᱮᱠᱴᱟᱨ ᱠᱚ ᱫᱚᱦᱚ ᱠᱚᱣᱟ ᱠᱚ, ᱚᱱᱠᱟ ᱜᱮ ᱢᱟᱱᱮ ᱟᱵᱚ ᱫᱚ ᱤᱭᱟᱹ ᱥᱮᱠᱨᱤᱯᱷᱟᱭᱤᱥ ᱟᱛᱮ ᱪᱮ ᱟᱵᱚ ᱢᱟᱱᱮ ᱛᱤ ᱡᱟᱸᱜᱟ ᱠᱚ ᱤᱭᱟᱹ ᱟᱛᱮ ᱚᱱᱠᱟ ᱢᱟᱱᱮ ᱢᱮᱥᱮᱡᱽ ᱠᱚ ᱮᱢᱟᱵᱚᱱ ᱠᱟᱱᱟ᱾ ᱟᱨ ᱦᱟᱱᱠᱩ ᱡᱟᱦᱟᱸ ᱠᱚ ᱢᱟᱱᱮ ᱱᱮᱛᱟᱨ ᱠᱚ ᱛᱟᱛᱷᱟᱠᱟᱛᱷᱤᱛ ᱟᱯᱟᱨ ᱠᱟᱥᱴ ᱪᱮ ᱢᱮᱱᱟ ᱠᱚ ᱪᱮ ᱡᱮᱱᱟᱨᱮᱞ ᱟᱨ ᱪᱷᱟᱹᱛᱤᱠ ᱢᱮᱱᱟᱜᱼᱟ, ᱩᱱᱠᱩ ᱞᱟᱹᱜᱤᱫ ᱫᱚ ᱢᱟᱱᱮ ᱪᱮᱫ ᱦᱚᱸ ᱚᱱᱠᱟ ᱛᱤ ᱠᱟᱹᱴᱩᱵ ᱜᱮᱫ ᱪᱮ ᱵᱟᱝᱠᱷᱟᱱ ᱡᱟᱦᱟᱱ ᱠᱟᱹᱴᱩᱵ ᱚᱱᱠᱟ ᱫᱚ ᱵᱟᱠᱚ ᱫᱚᱦᱚᱭᱟ᱾ ᱟᱨ ᱡᱟᱹᱥᱛᱤ ᱜᱮ ᱩᱱᱠᱩ ᱜᱮ ᱯᱟᱛᱨᱚ ᱠᱚ ᱫᱚᱦᱚᱭᱟᱠᱚ᱾ ᱟᱨ ᱟᱵᱚᱨᱤᱱ ᱦᱚᱲ ᱠᱚᱴᱷᱮᱱ ᱢᱟᱱᱮ ᱚᱱᱠᱟ ᱜᱩᱨᱩ ᱫᱟᱠᱷᱤᱬᱟ ᱪᱮ ᱱᱟᱣᱟ ᱠᱟᱹᱴᱩᱵ ᱤᱢᱟᱹᱧ ᱢᱮ, ᱪᱮ ᱚᱱᱟ ᱠᱚᱠᱚ ᱫᱚᱦᱚᱭᱟ᱾ ᱱᱚᱣᱟ ᱫᱚ ᱪᱮᱫ ᱠᱚ ᱥᱟᱸᱫᱮᱥ ᱠᱚ ᱮᱢᱚᱜ ᱠᱟᱱᱟ? ᱩᱱᱠᱩ ᱞᱮᱠᱟ ᱪᱮᱫ ᱞᱟᱹᱜᱤᱫ ᱠᱚ ᱵᱟᱠᱚ ᱫᱚᱦᱚᱭᱮᱫ ᱵᱚᱱᱟ ᱠᱮᱨᱮᱠᱴᱟᱨ ᱠᱚ, ᱯᱟᱛᱨᱚ ᱠᱚ? ᱦᱳᱭ᱾ ᱱᱚᱣᱟ ᱠᱚ ᱟᱨ ᱠᱟᱹᱦᱱᱤ᱾ ᱤᱭᱟᱹ, ᱜᱚᱢᱠᱮ, ᱢᱩᱪᱟᱹᱫ ᱨᱮ ᱢᱤᱫᱴᱮᱡ ᱠᱩᱠᱞᱤ ᱞᱤᱧ ᱫᱚᱦᱚᱭᱟ᱾ ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ ᱱᱚᱣᱟ ᱨᱟᱢᱟᱭᱚᱱ ᱠᱚ, ᱱᱚᱣᱟ ᱠᱚ ᱚᱱᱩᱵᱟᱫ ᱯᱚᱨ ᱪᱮᱫ ᱟᱵᱚ ᱠᱚ, ᱢᱟᱱᱮ ᱦᱤᱱᱫᱩ ᱫᱷᱚᱨᱚᱢ ᱨᱮ ᱪᱮᱫ ᱠᱚᱱᱵᱷᱟᱨᱴ ᱨᱮᱱᱟᱜ ᱠᱚ ᱪᱮᱥᱴᱟᱭᱮᱫᱟ? ᱦᱚᱸ ᱜᱚᱢᱠᱮ, ᱱᱚᱝᱠᱟ ᱡᱟᱦᱟᱸ ᱞᱮᱠᱟ ᱟᱵᱚ ᱯᱩᱨᱟᱹ ᱵᱷᱟᱨᱚᱛ ᱫᱤᱥᱚᱢ ᱨᱮᱜᱮ ᱱᱤᱛᱚᱜ ᱚᱠᱟ ᱫᱷᱚᱨᱚᱢ ᱡᱚᱛᱚ ᱠᱷᱚᱱ ᱢᱮᱡᱚᱨᱤᱴᱤ ᱨᱮ ᱢᱮᱱᱟᱜᱼᱟ, ᱚᱱᱟ ᱡᱚᱛᱚ ᱵᱚᱱ ᱵᱟᱰᱟᱭᱟ᱾ ᱚᱱᱟ ᱢᱮᱡᱚᱨᱤᱴᱤ ᱨᱮ ᱡᱟᱦᱟᱸ ᱫᱷᱚᱨᱚᱢ ᱫᱚ ᱱᱤᱛᱚᱜ ᱢᱮᱱᱟᱜᱼᱟ, ᱦᱤᱱᱫᱩ ᱫᱷᱚᱨᱚᱢ ᱠᱚ ᱢᱮᱱᱟ, ᱦᱮᱸ ᱪᱮ? ᱟᱫᱚ ᱱᱚᱣᱟ ᱦᱤᱱᱫᱩ ᱫᱷᱚᱨᱚᱢ ᱠᱚ ᱢᱮᱱᱟ, ᱴᱷᱤᱠ ᱜᱮᱭᱟ᱾ ᱟᱫᱚ ᱱᱚᱣᱟ ᱦᱤᱱᱫᱩ ᱡᱟᱦᱟᱸ ᱧᱩᱛᱩᱢ ᱠᱟᱱᱟ, ᱱᱚᱣᱟ ᱫᱚ ᱫᱷᱚᱨᱚᱢ ᱧᱩᱛᱩᱢ ᱫᱚ ᱵᱟᱝᱟ, ᱱᱚᱣᱟ ᱢᱤᱫᱴᱟᱝ ᱡᱳᱜᱨᱟᱯᱷᱤᱠᱟᱞ ᱵᱷᱩᱜᱳᱞ ᱟᱫᱷᱟᱨ ᱛᱮ ᱧᱩᱛᱩᱢ ᱠᱟᱱᱟ ᱦᱤᱱᱫᱩ, ᱴᱷᱤᱠ ᱜᱮᱭᱟ᱾ ᱮᱱᱠᱷᱟᱱ ᱱᱚᱣᱟ ᱨᱮ ᱡᱟᱦᱟᱸ ᱤᱭᱟᱹ ᱢᱮᱱᱟᱜᱼᱟ, ᱚᱱᱩᱥᱴᱷᱟᱱ, ᱨᱤᱪᱩᱣᱟᱞ, ᱠᱟᱞᱪᱟᱨ ᱠᱚ ᱢᱮᱱᱟᱜᱼᱟ, ᱚᱱᱟ ᱫᱚ ᱵᱨᱟᱦᱢᱚᱬᱵᱟᱫᱤ ᱠᱟᱞᱪᱟᱨ ᱞᱮᱠᱟ ᱢᱮᱱᱟᱜᱼᱟ, ᱴᱷᱤᱠ ᱜᱮᱭᱟ᱾ ᱵᱚᱸᱜᱟ ᱵᱩᱨᱩ ᱠᱚ, ᱤᱭᱟᱹ ᱮᱢᱟᱱ ᱠᱚ, ᱚᱱᱟ ᱠᱚ ᱢᱮᱱᱟᱜᱼᱟ, ᱴᱷᱤᱠ ᱜᱮᱭᱟ᱾ ᱮᱱᱠᱷᱟᱱ ᱱᱚᱣᱟ ᱫᱚ ᱪᱮᱫ ᱞᱮᱠᱟ ᱠᱚ ᱪᱷᱩᱴᱟᱹᱣ ᱟᱠᱟᱱᱟ, ᱡᱚᱛᱚ ᱢᱟᱱᱮ ᱫᱷᱟᱨᱢᱤᱠ ᱦᱚᱲᱟᱜ ᱢᱤᱫᱴᱟᱝ ᱛᱟᱦᱮᱱ ᱜᱮᱭᱟ, ᱢᱟᱱᱮ ᱟᱠᱚᱣᱟᱜ ᱚᱵᱡᱮᱠᱴᱤᱵᱷ ᱛᱟᱦᱮᱱᱟ, ᱮᱢ ᱛᱟᱦᱮᱱᱟ, ᱡᱮ ᱟᱵᱚᱣᱟᱜ ᱠᱟᱞᱪᱟᱨ, ᱟᱵᱚᱣᱟᱜ ᱫᱷᱚᱨᱚᱢ, ᱟᱵᱚᱣᱟᱜ ᱤᱭᱟᱹ, ᱡᱚᱛᱚᱣᱟᱜ ᱟᱹᱨᱤᱪᱟᱹᱞᱤ ᱯᱟᱥᱱᱟᱜ ᱢᱟ ᱢᱮᱱᱛᱮ᱾ ᱴᱷᱤᱠ ᱜᱮᱭᱟ, ᱚᱱᱠᱟ ᱠᱚ ᱢᱟᱱᱮ ᱟᱠᱚᱣᱟᱜ ᱮᱡᱮᱱᱰᱟ ᱛᱟᱦᱮᱱ ᱜᱮᱭᱟ᱾ ᱮᱱᱠᱷᱟᱱ ᱚᱱᱟ ᱮᱡᱮᱱᱰᱟ ᱤᱫᱤ ᱟᱛᱮᱫ ᱜᱮ ᱱᱚᱣᱟ ᱢᱚᱠᱟ ᱠᱚ ᱧᱟᱢ ᱟᱠᱟᱫᱼᱟ ᱡᱮ ᱟᱵᱚᱣᱟᱜ ᱡᱟᱦᱟᱸ ᱨᱮᱜᱮ ᱵᱚᱱ ᱢᱟᱱᱮ ᱠᱟᱹᱦᱱᱤ ᱠᱚ ᱢᱮᱱᱟᱜᱼᱟ, ᱚᱱᱟ ᱵᱚᱱ ᱚᱠᱟ ᱚᱠᱟ ᱵᱷᱟᱥᱟ ᱛᱮᱵᱚᱱ ᱚᱱᱩᱵᱟᱫ ᱟᱛᱮᱫ ᱵᱚᱱ ᱮᱢᱟ ᱫᱟᱲᱮᱭᱟᱠᱚᱣᱟ ᱮᱴᱟᱜ ᱦᱚᱲ ᱦᱚᱸ, ᱮᱴᱟᱜ ᱡᱟᱹᱛᱤ ᱦᱚᱸ, ᱡᱟᱦᱟᱱ ᱤᱭᱟᱹ ᱴᱷᱮᱱ ᱦᱚᱸ, ᱚᱱᱠᱟ᱾ ᱴᱷᱤᱠ ᱜᱮᱭᱟ᱾ ᱟᱫᱚ ᱚᱱᱟ ᱜᱮᱞᱤᱧ ᱮᱦᱚᱵ ᱨᱮ, ᱢᱟᱱᱮ, ᱦᱳᱭ, ᱚᱱᱠᱟᱜ ᱜᱮᱭᱟ ᱪᱮ, ᱢᱟᱱᱮ, ᱠᱚᱱᱵᱷᱟᱨᱴ ᱟᱨ ᱪᱮᱫ ᱵᱟᱭ ᱠᱚᱱᱵᱷᱟᱨᱴ, ᱚᱱᱟ ᱫᱚ ᱦᱚᱲ ᱠᱚᱣᱟᱜ ᱟᱯᱱᱟᱨ ᱢᱩᱫᱽᱫᱟ ᱠᱟᱱᱟ᱾ ᱴᱷᱤᱠ ᱜᱮᱭᱟ, ᱪᱮ ᱠᱚᱱᱵᱷᱟᱨᱴ ᱥᱟᱱᱟᱭᱮᱫ ᱠᱚᱣᱟ ᱪᱮ ᱵᱟᱭ ᱥᱟᱱᱟᱭᱮᱫ ᱠᱚᱣᱟ᱾ ᱟᱫᱚ ᱮᱱ ᱨᱮᱦᱚᱸ ᱚᱱᱟ ᱪᱮᱫ ᱥᱟᱸᱫᱮᱥ ᱮᱢᱟ ᱠᱚ ᱠᱟᱱᱟ ᱦᱚᱲ ᱠᱚ, ᱡᱟᱦᱟᱸ ᱞᱮᱠᱟᱞᱤᱧ ᱢᱮᱱ ᱠᱮᱭᱟ ᱪᱮ ᱟᱵᱚ ᱦᱚᱲᱟᱜ ᱚᱸᱰᱮ ᱠᱟᱹᱦᱱᱤ ᱜᱮ ᱵᱟᱹᱱᱩᱜᱼᱟ, ᱪᱮ ᱟᱵᱚ ᱢᱟᱱᱮ ᱚᱸᱰᱮ ᱦᱤᱨᱳ ᱞᱮᱠᱟ ᱪᱮ ᱵᱟᱠᱷᱟᱱ ᱱᱟᱯᱟᱭ ᱯᱟᱛᱨᱚ ᱞᱮᱠᱟ ᱚᱸᱰᱮ ᱠᱟᱹᱦᱱᱤ ᱜᱮ ᱵᱟᱹᱱᱩᱜᱼᱟ, ᱮᱱᱠᱷᱟᱱ ᱪᱮᱫ ᱞᱟᱹᱜᱤᱫ ᱵᱚᱱ ᱢᱟᱱᱮ ᱚᱸᱰᱮ ᱦᱟᱛᱟᱣ ᱥᱟᱱᱟᱭᱮᱫ ᱵᱚᱱᱟ ᱚᱱᱟ ᱫᱷᱚᱨᱢᱚ? ᱦᱮᱸ, ᱚᱱᱟ ᱦᱚᱸᱛᱚ ᱧᱮᱞ ᱦᱩᱭᱩᱜᱼᱟ᱾ ᱡᱟᱦᱟᱸ ᱞᱮᱠᱟ ᱟᱵᱚ ᱵᱷᱟᱨᱚᱛ ᱥᱚᱝᱵᱤᱫᱷᱟᱱ ᱨᱮ ᱟᱨᱴᱤᱠᱮᱞ 25 ᱨᱮ ᱡᱚᱛᱚ ᱦᱚᱲ ᱠᱚ ᱟᱡᱟᱫᱤ ᱢᱮᱱᱟᱜᱼᱟ, ᱪᱮ ᱟᱢ ᱡᱟᱦᱟᱸ ᱫᱷᱚᱨᱚᱢ ᱦᱟᱛᱟᱣ ᱥᱟᱱᱟᱭᱮᱫ ᱢᱮᱭᱟ ᱚᱱᱟ ᱦᱟᱛᱟᱣ ᱫᱟᱲᱮᱭᱟᱜᱼᱟ, ᱦᱮᱸ ᱪᱮ? ᱮᱱᱠᱷᱟᱱ ᱚᱱᱟ ᱫᱚ ᱴᱷᱤᱠ ᱜᱮᱭᱟ᱾ ᱟᱫᱚ ᱚᱱᱟ ᱧᱮᱞ ᱟᱛᱮᱫ ᱜᱮ ᱪᱮ ᱠᱟᱹᱦᱱᱤ ᱟᱸᱡᱚᱢ ᱟᱛᱮᱫ ᱚᱱᱟ ᱦᱟᱱᱟ ᱱᱟᱣᱟ ᱮᱠᱫᱚᱢ ᱡᱤᱛᱠᱟᱹᱨ ᱟᱨ ᱤᱭᱟᱹ ᱠᱟᱹᱦᱱᱤ ᱩᱱᱠᱩᱣᱟᱜ ᱜᱮ, ᱢᱟᱱᱮ ᱡᱟᱦᱟᱸ ᱫᱚ ᱛᱟᱛᱷᱟᱠᱚᱛᱷᱤᱛ ᱥᱳ ᱠᱚᱞᱰ ᱟᱯᱟᱨ ᱠᱟᱥᱴ, ᱢᱟᱱᱮ ᱪᱷᱟᱹᱛᱤᱠ ᱠᱚ ᱵᱟᱨᱮ ᱛᱮᱜᱮ ᱫᱚᱦᱚ ᱟᱠᱟᱱᱟ, ᱟᱨ ᱩᱱᱠᱩᱣᱟᱜ ᱟᱸᱡᱚᱢ ᱛᱮᱵᱚᱱ ᱨᱟᱹᱥᱠᱟᱹᱜ ᱠᱟᱱᱟ᱾ ᱦᱮᱸ, ᱚᱱᱟ ᱪᱮᱫ ᱞᱟᱹᱜᱤᱫ? ᱢᱟᱱᱮ ᱟᱵᱚᱣᱟᱜ ᱠᱟᱹᱦᱱᱤ ᱟᱸᱡᱚᱢᱟᱵᱚᱱ ᱛᱚᱵᱮ ᱥᱮ ᱢᱟᱱᱮ ᱟᱵᱚ ᱢᱟᱱᱮ ᱩᱱᱟᱹᱜ ᱠᱚᱱᱯᱷᱤᱰᱮᱱᱥ ᱵᱚᱱ ᱟᱹᱜᱩᱭᱟ ᱟᱨ ᱚᱸᱰᱮ ᱵᱚᱱ ᱦᱟᱛᱟᱣ ᱥᱟᱱᱟᱭᱮᱫ ᱵᱚᱱᱟ᱾ ᱚᱱᱟ ᱫᱚ ᱤᱭᱟᱹ ᱜᱮᱭᱟ ᱪᱮ? ᱱᱚᱣᱟ ᱜᱮ ᱢᱟᱱᱮ ᱤᱭᱟᱹ ᱠᱟᱛᱷᱟ, ᱵᱩᱡᱷᱟᱹᱣ ᱞᱟᱹᱜᱤᱫ ᱠᱟᱛᱷᱟ ᱠᱟᱱᱟ ᱱᱚᱣᱟ ᱫᱚ, ᱪᱮ ᱪᱮᱫ ᱞᱟᱹᱜᱤᱫ ᱠᱚ ᱟᱹᱜᱩᱭᱮᱫᱼᱟ ᱟᱨ ᱟᱵᱚ ᱦᱚᱸ ᱴᱷᱤᱠᱟᱹᱭ ᱢᱟ ᱪᱮ ᱦᱟᱛᱟᱣ ᱥᱟᱱᱟᱭᱮᱫ ᱵᱚᱱᱟ, ᱪᱮᱪᱮᱫ ᱞᱟᱹᱜᱤᱫ ᱦᱟᱛᱟᱣ ᱥᱟᱱᱟᱭᱮᱫ ᱵᱚᱱᱟ ᱚᱱᱟ? ᱟᱵᱚᱨᱮᱱ ᱢᱮᱱᱟᱜ ᱠᱚᱣᱟ ᱪᱮ ᱵᱟᱹᱱᱩᱜ ᱠᱚᱣᱟ ᱚᱸᱰᱮ, ᱪᱤᱞᱤ ᱯᱟᱛᱨᱚ ᱠᱚ, ᱚᱱᱟ ᱧᱮᱞ ᱫᱚᱨᱠᱟᱨ ᱠᱟᱱᱟ᱾ ᱟᱨ ᱢᱤᱫᱴᱟᱝ ᱠᱮᱨᱮᱠᱴᱟᱨ, ᱡᱟᱦᱟᱸ ᱞᱮᱠᱟ ᱞᱤᱧ ᱢᱮᱱᱟ ᱡᱮ ᱨᱟᱢᱟᱭᱚᱱ ᱨᱮ ᱢᱮᱱᱟᱜᱼᱟ, ᱨᱟᱢ ᱢᱮᱱᱟᱭᱟ, ᱥᱤᱛᱟ ᱢᱮᱱᱟᱭᱟ, ᱞᱚᱠᱥᱢᱚᱱ ᱢᱮᱱᱟᱭᱟ, ᱫᱚᱥᱨᱚᱛᱷ ᱢᱮᱱᱟᱭᱟ᱾ ᱱᱩᱠᱩ ᱠᱷᱚᱱ, ᱱᱩᱠᱩᱣᱟᱜ ᱠᱮᱨᱮᱠᱴᱟᱨ ᱦᱚᱸ ᱢᱤᱫᱴᱟᱝ ᱵᱳᱫᱷ ᱡᱟᱛᱚᱠ ᱠᱟᱛᱷᱟ ᱢᱮᱱᱟᱜᱼᱟ, ᱢᱟᱱᱮ ᱵᱩᱫᱽᱫᱷᱤᱡᱚᱢ ᱠᱚᱣᱟᱜ ᱛᱟᱦᱮᱱᱟ, ᱚᱸᱰᱮ ᱦᱚᱸ ᱢᱮᱱᱟᱜ ᱠᱚᱣᱟ ᱠᱚ, ᱴᱷᱤᱠ ᱜᱮᱭᱟ, ᱵᱳᱫᱷ ᱡᱟᱛᱚᱠ ᱠᱟᱛᱷᱟ᱾ ᱟᱫᱚ ᱚᱸᱰᱮ ᱠᱷᱚᱱ ᱜᱮᱠᱚ ᱟᱹᱜᱩ ᱟᱠᱟᱫᱼᱟ ᱠᱚ᱾ ᱟᱨ ᱦᱤᱱᱫᱩ ᱨᱮ, ᱢᱟᱱᱮ ᱱᱚᱣᱟ ᱦᱤᱱᱫᱩ ᱤᱭᱟᱹ ᱢᱮᱱᱟᱜᱼᱟ ᱪᱮ, ᱡᱟᱦᱟᱸ ᱱᱤᱛᱚᱜ ᱫᱷᱚᱨᱚᱢ ᱠᱚ ᱵᱮᱱᱟᱣ ᱟᱠᱟᱫ, ᱱᱚᱣᱟ ᱫᱚ ᱢᱤᱫᱴᱟᱝ ᱵᱷᱩᱜᱳᱞ ᱧᱩᱛᱩᱢ ᱠᱟᱱᱟ, ᱟᱫᱚ ᱦᱤᱱᱫᱩ ᱧᱩᱛᱩᱢ ᱟᱠᱟᱫᱼᱟ ᱠᱚ᱾ ᱱᱚᱰᱮ ᱱᱚᱣᱟ ᱠᱟᱹᱦᱱᱤ ᱨᱮ ᱠᱟᱹᱡ ᱦᱮᱨᱯᱷᱮᱨ ᱟᱛᱮᱫ ᱢᱤᱫᱴᱟᱝ ᱠᱟᱹᱦᱱᱤ ᱠᱚ ᱵᱮᱱᱟᱣ ᱠᱮᱜᱼᱟ᱾ ᱟᱫᱚ ᱚᱱᱟ ᱵᱳᱫᱷ ᱡᱟᱛᱚᱠ ᱠᱟᱛᱷᱟ ᱡᱟᱦᱟᱸᱭ ᱢᱟᱲᱟᱝ ᱡᱚᱛᱚ ᱠᱷᱚᱱ ᱥᱮᱫᱟᱭ ᱨᱮ ᱛᱟᱦᱮᱸ ᱞᱮᱱᱟ, ᱚᱱᱟ ᱫᱚ ᱢᱟᱱᱮ ᱢᱤᱥᱨᱟ ᱛᱟᱦᱮᱸ ᱞᱮᱱᱟᱭ ᱨᱟᱢᱤᱡ, ᱡᱟᱦᱟᱸᱭ ᱥᱤᱛᱟ᱾ ᱟᱨ ᱡᱚᱛᱚ ᱠᱚ ᱢᱟᱱᱮ ᱤᱭᱟᱹ ᱪᱟᱞᱟᱣ ᱞᱮᱱᱟ ᱠᱚ ᱛᱟᱦᱮᱸᱫ, ᱵᱩᱨᱩ, ᱚᱱᱟ ᱤᱭᱟᱹ ᱛᱟᱦᱮᱸᱫ᱾ ᱚᱱᱠᱟ ᱠᱚ ᱢᱟᱱᱮ ᱠᱟᱹᱦᱱᱤ ᱚᱸᱰᱮ ᱛᱟᱦᱮᱸ ᱞᱮᱱᱟ, ᱵᱳᱫᱷ ᱡᱟᱛᱚᱠ ᱠᱟᱛᱷᱟ ᱨᱮ, ᱟᱹᱰᱤ ᱥᱮᱫᱟᱭ ᱨᱮ ᱚᱱᱟ ᱛᱟᱦᱮᱸ ᱞᱮᱱᱟ᱾ ᱟᱨ ᱱᱤᱛᱚᱜ ᱫᱚ ᱢᱟᱱᱮ ᱚᱱᱠᱟ ᱠᱚ ᱟᱡ ᱨᱮ ᱢᱟᱱᱮ ᱵᱮᱱᱟᱣ ᱠᱮᱜᱼᱟ ᱠᱚ ᱚᱱᱠᱟ ᱜᱮ᱾ ᱛᱚ ᱱᱚᱣᱟ ᱚᱠᱟ ᱠᱷᱚᱱ ᱟᱹᱜᱩ ᱟᱠᱟᱱᱟ, ᱪᱮ ᱟᱠᱚᱣᱟᱜ ᱚᱨᱤᱡᱤᱱᱟᱞ ᱠᱟᱱᱟ ᱪᱮ ᱵᱟᱝ ᱠᱟᱱᱟ, ᱚᱱᱟ ᱦᱚᱸᱛᱚ ᱧᱮᱞ ᱦᱩᱭᱩᱜᱼᱟ, ᱪᱮ ᱦᱤᱱᱫᱩᱣᱟᱜ ᱠᱟᱱᱟ ᱪᱮ ᱵᱳᱫᱷ ᱠᱚᱣᱟᱜ ᱠᱟᱱᱟ, ᱚᱱᱟ ᱚᱨᱤᱡᱤᱱᱟᱞ᱾ ᱟᱨ ᱢᱮᱱ ᱡᱤᱱᱤᱥ ᱫᱚ ᱠᱟᱱᱟ, ᱟᱥᱚᱞ ᱡᱤᱱᱤᱥ ᱫᱚ ᱱᱟᱭᱛᱤᱠᱛᱟ, ᱢᱚᱨᱟᱞᱤᱴᱤ ᱪᱮᱫ ᱧᱟᱢᱚᱜ ᱠᱟᱱᱟ, ᱚᱱᱟ ᱟᱸᱡᱚᱢ ᱟᱛᱮ᱾ ᱪᱮ ᱚᱱᱟ ᱦᱚᱸᱵᱚᱱ ᱵᱟᱰᱟᱭ ᱢᱟ, ᱪᱮ ᱟᱵᱚᱨᱮᱱ ᱦᱚᱲᱟᱜ ᱠᱟᱹᱦᱱᱤ ᱜᱮ ᱵᱟᱹᱱᱩᱜ ᱠᱷᱟᱱ ᱪᱮᱫ ᱯᱷᱟᱭᱫᱟ? ᱦᱚᱸ ᱜᱚᱝᱠᱮ᱾ ᱦᱳᱭ ᱜᱚᱝᱠᱮ, ᱮᱠᱟᱞ ᱜᱮ, ᱟᱨ ᱟᱹᱰᱤ ᱱᱟᱯᱟᱭ ᱠᱟᱛᱷᱟ ᱵᱮᱱ ᱞᱟᱹᱭ ᱥᱚᱫᱚᱨ ᱠᱮᱫᱟ᱾ ᱛᱚ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ ᱟᱯᱱᱟ ᱟᱯᱱᱟᱜ ᱪᱮᱫ ᱚᱯᱤᱱᱤᱭᱚᱱ ᱠᱟᱱᱟ ᱱᱚᱣᱟ ᱪᱮᱛᱟᱱ ᱨᱮ᱾ ᱟᱨ ᱢᱩᱪᱟᱹᱫ ᱨᱮ ᱡᱤᱜᱽᱜᱟᱥᱩ ᱜᱚᱝᱠᱮ, ᱟᱵᱮᱱ ᱱᱚᱣᱟ ᱪᱮᱱᱮᱞ ᱨᱮ ᱫᱟᱢᱟᱱ ᱚᱠᱛᱚ ᱮᱢ ᱞᱟᱹᱜᱤᱫ ᱛᱮ ᱟᱹᱰᱤ ᱟᱭᱢᱟ ᱥᱟᱨᱦᱟᱣ ᱜᱮ, ᱟᱨ ᱢᱩᱪᱟᱹᱫ ᱨᱮ ᱡᱚᱦᱟᱨ ᱜᱮ᱾ ᱥᱟᱨᱦᱟᱣ ᱜᱮ ᱥᱚᱧᱡᱚᱭ ᱜᱚᱝᱠᱮ, ᱟᱨ ᱟᱹᱰᱤ ᱱᱟᱯᱟᱭ, ᱡᱚᱦᱟᱨ ᱜᱮ, ᱟᱨ ᱡᱚᱦᱟᱨ ᱜᱮ ᱡᱚᱛᱚ ᱠᱚ ᱫᱚᱨᱥᱚᱠ ᱥᱟᱱᱟᱢ ᱠᱚ, ᱡᱚᱦᱟᱨ᱾